ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛ ᱯᱮ ᱧᱮᱞ ᱫᱟᱲᱮᱭᱟᱜ ᱠᱟᱱᱟ, ᱟᱹᱞᱤᱧᱟᱜ ᱵᱮᱠᱜᱨᱟᱣᱩᱱᱰ ᱨᱮ ᱵᱤᱨ ᱢᱮᱱᱟᱜ ᱠᱟᱜᱼᱟ᱾ ᱵᱤᱨ ᱟᱨ ᱢᱟᱱᱮ ᱵᱤᱨ ᱜᱮ᱾ ᱮᱰᱤᱴᱤᱝ ᱛᱮᱫᱚ ᱵᱟᱹᱱᱩᱜᱼᱟ, ᱟᱯᱮ ᱯᱮ ᱵᱷᱟᱹᱵᱤᱭᱟ ᱜᱨᱤᱱ ᱥᱠᱨᱤᱱ ᱞᱤᱧ ᱤᱭᱩᱡᱽ ᱮᱜᱼᱟ᱾ ᱵᱟᱝᱟ, ᱜᱨᱤᱱ ᱥᱠᱨᱤᱱ ᱡᱩᱫᱤ ᱯᱟᱹᱪᱷᱞᱟᱹ ᱥᱮᱫ ᱞᱤᱧ ᱤᱭᱩᱡᱽ ᱠᱮᱜᱼᱟ, ᱛᱚᱵᱮ ᱱᱟᱛᱮ ᱫᱚ ᱪᱮᱫ ᱞᱤᱧ ᱤᱭᱩᱡᱽ ᱠᱮᱜᱼᱟ? ᱛᱚᱵᱮ ᱱᱚᱛᱮ ᱪᱮᱫ ᱞᱤᱧ ᱤᱭᱩᱡᱽ ᱠᱮᱜᱼᱟ? ᱟᱨᱦᱚᱸ ᱱᱟᱛᱮ ᱪᱮᱫ ᱞᱤᱧ ᱤᱭᱩᱡᱽ ᱠᱮᱜᱼᱟ? ᱢᱟᱱᱮ ᱱᱚᱰᱮ ᱠᱷᱚᱡ ᱴᱷᱤᱠᱟᱹᱭ ᱛᱟᱵᱚᱱ ᱯᱮ, ᱢᱟᱱᱮ ᱜᱚᱴᱟ ᱜᱮ ᱵᱤᱨ᱾ ᱠᱟᱛᱷᱟ ᱫᱚ ᱦᱩᱭᱩᱜ ᱠᱟᱱᱟ, ᱵᱤᱨ ᱜᱮᱞᱤᱧ ᱦᱮᱡ ᱟᱠᱟᱱᱟ᱾ ᱦᱮᱡ ᱟᱠᱟᱱᱟᱞᱤᱧ᱾ ᱟᱨ ᱟᱫᱚ ᱵᱤᱨ ᱛᱮᱦᱮᱧ ᱫᱚ ᱟᱹᱰᱤ ᱫᱤᱱ ᱛᱟᱭᱚᱢ ᱠᱟᱹᱴᱤᱡ ᱥᱟᱦᱟᱱ ᱠᱚ ᱟᱨ ᱥᱟᱠᱟᱢ ᱠᱚ, ᱫᱟᱹᱛᱟᱹᱱᱤ ᱠᱟᱰᱮᱡ ᱠᱚ ᱤᱫᱤ ᱞᱤᱧ ᱦᱮᱡ ᱟᱠᱟᱱᱟ᱾ ᱦᱮᱸ᱾ ᱠᱟᱛᱷᱟ ᱫᱚ ᱦᱩᱭᱩᱜ ᱠᱟᱱᱟ, ᱫᱟᱹᱛᱟᱹᱱᱤ ᱠᱟᱰᱮᱡ ᱠᱚ ᱫᱚᱨᱠᱟᱨᱚᱜ ᱠᱟᱱ ᱜᱮᱭᱟ, ᱥᱟᱠᱟᱢ ᱠᱚᱦᱚᱸ ᱫᱚᱨᱠᱟᱨᱚᱜ ᱠᱟᱱ ᱜᱮᱭᱟ, ᱚᱱᱟ ᱠᱷᱟᱹᱛᱤᱨ ᱵᱤᱨ ᱥᱮᱫ ᱦᱮᱡ ᱦᱩᱭ ᱟᱠᱟᱱᱟ᱾ ᱟᱨ ᱟᱜᱟᱢ ᱫᱤᱱ ᱨᱮ ᱦᱟᱸᱜ ᱦᱚᱭᱚ ᱨᱩᱣᱟᱹᱲ ᱯᱨᱳᱜᱨᱟᱢ ᱠᱚ ᱢᱮᱱᱟᱜ ᱠᱟᱜᱼᱟ, ᱛᱚ ᱚᱱᱟ ᱠᱷᱟᱹᱛᱤᱨ ᱟᱫᱚ ᱦᱟᱸᱜ ᱯᱮᱲᱟ ᱵᱚᱱᱫᱷᱩ ᱠᱚ ᱥᱮᱛᱟᱜ ᱵᱮᱲᱟ ᱦᱟᱸᱜ ᱠᱚ ᱞᱟᱹᱭᱟ, "ᱫᱟᱹᱛᱟᱹᱱᱤ ᱠᱟᱰᱮᱡ ᱫᱮᱥᱮ ᱢᱤᱫᱴᱟᱝ᱾" ᱟᱫᱚ ᱫᱟᱹᱛᱟᱹᱱᱤ ᱟᱵᱚ ᱪᱮᱫ ᱵᱚᱱ ᱪᱤᱠᱟᱹᱭᱮᱫᱼᱟ? ᱠᱟᱹᱴᱤᱡ ᱵᱚᱱ ᱱᱟᱥᱮᱱᱟᱜ ᱵᱚᱱ ᱠᱟᱹᱴᱤᱡ ᱵᱟᱡᱟᱨ ᱰᱷᱟᱸᱪᱟ ᱵᱚᱱ ᱥᱟᱵᱮᱫ ᱠᱷᱟᱱ ᱫᱚ ᱵᱨᱚᱥ ᱵᱚᱱ ᱤᱭᱩᱡᱮᱜᱼᱟ, ᱦᱳᱭ ᱥᱮ ᱵᱟᱝᱟ? ᱢᱮᱱᱠᱷᱟᱱ ᱟᱹᱛᱩ ᱫᱤᱥᱚᱢ ᱨᱮᱱ ᱯᱮᱲᱟ ᱵᱚᱱᱫᱷᱩ ᱠᱚᱠᱚ ᱦᱤᱡᱩᱜ ᱠᱷᱟᱱ ᱩᱱᱠᱩ ᱦᱚᱸ ᱡᱮ ᱢᱤᱢᱤᱫᱴᱟᱝ ᱛᱮ ᱵᱨᱚᱥ ᱮᱢ ᱮᱢᱟ ᱠᱚᱣᱟ, ᱚᱱᱟ ᱢᱟ ᱥᱚᱢᱵᱷᱚᱵ ᱵᱟᱝᱟ ᱥᱮ᱾ ᱚᱱᱟ ᱠᱷᱟᱹᱛᱤᱨ ᱫᱟᱹᱛᱟᱹᱱᱤ ᱫᱚᱨᱠᱟᱨᱚᱜᱼᱟ, ᱫᱟᱹᱛᱟᱹᱱᱤ᱾ ᱵᱩᱨᱩᱥ ᱦᱚᱸ 20 ᱴᱟᱠᱟ ᱫᱟᱢ ᱫᱚ᱾ ᱟᱫᱚ ᱚᱱᱟ ᱠᱷᱟᱹᱛᱤᱨ ᱫᱟᱹᱛᱟᱹᱱᱤ ᱤᱫᱤ ᱞᱤᱧ ᱦᱮᱡ ᱟᱠᱟᱱᱟ᱾ ᱟᱨ ᱚᱱᱟ ᱥᱟᱞᱟᱜ ᱛᱮ ᱥᱟᱠᱟᱢ ᱦᱚᱸ ᱫᱚᱨᱠᱟᱨᱚᱜᱼᱟ ᱦᱟᱸᱜ᱾ ᱦᱮᱸ᱾ ᱚᱱᱟ ᱠᱷᱟᱹᱛᱤᱨ ᱤᱧ ᱫᱚ ᱦᱟᱸᱜ ᱪᱟᱠᱷᱱᱟ ᱠᱚ᱾ ᱥᱟᱵ ᱟᱠᱟᱫ ᱛᱟᱹᱞᱤᱧᱟ᱾ ᱤᱧ ᱫᱚ ᱥᱟᱠᱟᱢ ᱤᱧ ᱪᱟᱠᱷᱱᱟ ᱠᱚ ᱦᱟᱸᱜ ᱮᱢ ᱦᱩᱭᱩᱜᱼᱟ ᱥᱮ, ᱦᱟᱺᱰᱤ ᱥᱟᱞᱟᱜ ᱪᱟᱠᱷᱱᱟ᱾ ᱚᱱᱟ ᱠᱷᱟᱹᱛᱤᱨ ᱥᱟᱠᱟᱢ ᱠᱚ ᱦᱟᱸᱜ ᱞᱤᱧ ᱤᱫᱤ ᱛᱚᱨᱟᱭᱮᱜᱼᱟ᱾ ᱟᱨ ᱟᱯᱱᱟᱨ ᱢᱟ ᱟᱯᱱᱟᱨ ᱜᱮ, ᱟᱨ ᱚᱠᱚᱭ ᱜᱚᱲᱚᱣᱟᱢᱟᱭ? ᱟᱫᱚ ᱚᱱᱟ ᱠᱷᱟᱹᱛᱤᱨ ᱵᱤᱨ ᱥᱮᱫ ᱞᱤᱧ ᱦᱮᱡ ᱟᱠᱟᱱᱟ᱾ ᱛᱚ ᱴᱷᱤᱠ ᱜᱮᱭᱟ, ᱛᱤᱱ ᱨᱮ ᱦᱟᱸᱜ ᱱᱚᱛᱮᱱᱟᱜ ᱠᱟᱹᱢᱤ ᱦᱚᱨᱟ ᱞᱤᱧ ᱪᱟᱵᱟᱭᱮᱜᱼᱟ ᱟᱨ ᱛᱤᱱᱟᱹᱜ ᱞᱤᱧ ᱧᱟᱢᱮᱜᱼᱟ, ᱥᱟᱱᱟᱢ ᱞᱮᱠᱟᱱᱟᱜ ᱵᱚᱱ ᱵᱟᱰᱟᱭ ᱫᱟᱲᱮᱭᱟᱜᱼᱟ᱾ ᱟᱨ ᱵᱚᱛᱚᱨ ᱫᱷᱟᱨᱟ ᱱᱟᱥᱮ ᱱᱟᱥᱮ ᱵᱩᱡᱷᱟᱹᱜ ᱠᱟᱱ ᱜᱮᱭᱟ ᱦᱟᱸᱜ, ᱵᱤᱨ ᱡᱚᱱᱛᱩ, ᱵᱤᱨ ᱨᱮᱱ ᱨᱟᱡᱟ ᱡᱟᱦᱟᱸᱭ ᱠᱚ ᱢᱮᱱᱟᱜ ᱠᱚᱣᱟ, ᱩᱱᱠᱩ ᱢᱟ ᱦᱟᱸᱜ ᱵᱤᱨ ᱨᱮᱜᱮ ᱠᱚ ᱛᱟᱦᱮᱱᱟ᱾ ᱦᱳᱭ, ᱱᱮᱛᱟᱨ ᱫᱚ ᱮᱴᱟᱜ ᱠᱚᱠᱚ ᱨᱟᱡᱟ ᱟᱠᱟᱱᱟ᱾ ᱱᱮᱛᱟᱨ ᱫᱚ ᱦᱟᱹᱱᱠᱩ ᱴᱷᱟᱹᱠᱩᱨ ᱠᱚ ᱨᱟᱡᱟ ᱟᱠᱟᱱᱟ ᱱᱮᱛᱟᱨ ᱫᱚ᱾ ᱢᱟᱲᱟᱝ ᱢᱟ ᱛᱟᱹᱨᱩᱵ ᱠᱚ ᱨᱟᱡᱟ ᱛᱟᱹᱨᱩᱵ ᱠᱚ ᱨᱟᱡᱟ, ᱱᱮᱛᱟᱨ ᱫᱚ ᱴᱷᱟᱹᱠᱩᱨ ᱠᱚ ᱨᱟᱡᱟ ᱟᱠᱟᱱᱟ᱾ ᱞᱟᱹᱭ ᱫᱚᱠᱚ ᱵᱟᱥᱮ᱾ ᱜᱚᱴᱟ ᱦᱟᱱᱮ ᱦᱟᱱᱛᱮ᱾ ᱮᱱᱛᱮ ᱨᱮᱦᱚᱸ ᱱᱚᱜᱼᱚ ᱱᱚᱣᱟ ᱢᱤᱫᱴᱟᱝ ᱫᱚ ᱦᱟᱸᱜ ᱤᱧ ᱫᱚᱦᱚ ᱠᱟᱜ ᱜᱮᱭᱟ᱾ ᱡᱟᱦᱟᱸᱭ ᱜᱤᱧ ᱧᱟᱢ ᱠᱚᱣᱟ, ᱢᱤᱫ ᱫᱷᱟᱣ ᱜᱟᱱ ᱢᱟᱜ ᱠᱟᱛᱮᱫ ᱫᱚᱧ ᱫᱟᱹᱲ ᱫᱟᱲᱮᱭᱟᱜ ᱜᱮᱭᱟ ᱦᱟᱸᱜ ᱯᱟᱞᱮ᱾ ᱟᱫᱚ ᱤᱧ ᱦᱟᱸᱜ ᱪᱤᱯᱟᱹ ᱪᱟᱯᱟ ᱜᱚᱫᱚᱜ ᱟᱹᱧ ᱯᱟᱪᱮ᱾ ᱦᱳᱭ, ᱴᱷᱤᱠ ᱜᱮᱭᱟ, ᱴᱷᱤᱠ ᱜᱮᱭᱟ ᱛᱚᱵᱮ᱾ ᱞᱚᱜᱚᱱ ᱞᱚᱜᱚᱱ ᱞᱟᱝ ᱠᱟᱹᱢᱤ ᱞᱤᱧ ᱮᱛᱚᱦᱚᱵ ᱞᱮᱜᱮ᱾ ᱪᱚᱞᱚ, ᱦᱮᱸ? ᱥᱴᱟᱨᱴ, ᱦᱮᱸ? ᱨᱮᱰᱤ? 1, 2, 3᱾ ᱥᱴᱟᱨᱴ᱾ ᱪᱮᱫ ᱮᱢ ᱧᱟᱢᱮᱜᱼᱟ ᱥᱮ? ᱦᱮᱸ? ᱧᱟᱢᱮᱜ ᱟᱢ ᱥᱮ? ᱦᱳᱭ, ᱢᱤᱫᱴᱤᱡ ᱵᱟᱨᱭᱟ ᱧᱟᱢᱚᱜ ᱠᱟᱱᱟ ᱤᱱᱠᱟᱹ᱾ ᱢᱤᱫᱴᱤᱡ ᱵᱟᱨᱭᱟ? ᱦᱮᱸ᱾ ᱦᱟᱱᱮ, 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 ᱦᱟᱱᱮ ᱵᱷᱤᱛᱤᱨ ᱥᱮᱫ ᱨᱮ᱾ ᱦᱟᱱᱮ, ᱦᱟᱱᱮ, ᱦᱟᱱᱮ ᱦᱟᱣ ᱠᱚ ᱯᱚᱴᱚᱢ ᱟᱠᱟᱫ ᱦᱟᱱᱮ᱾ ᱦᱟᱣ ᱯᱚᱴᱚᱢ ᱠᱟᱱᱟ? ᱦᱮᱸ᱾ ᱚᱠᱟ ᱥᱮᱫ? ᱩᱱᱠᱩ, ᱩᱱᱠᱩ᱾ ᱦᱮᱸ? ᱩᱱᱠᱩ ᱦᱟᱣ ᱠᱚ ᱯᱚᱴᱚᱢ ᱟᱠᱟᱫ᱾ ᱩᱠᱩᱨ? ᱱᱩᱠᱩ, ᱱᱩᱠᱩ᱾ ᱳᱦᱳ, ᱢᱤᱫᱴᱮᱱ ᱞᱟᱝ ᱠᱟᱹᱢᱤᱭᱟ᱾ ᱦᱮᱸ᱾ ᱦᱟᱣ ᱯᱚᱴᱚᱢ ᱞᱟᱝ ᱤᱫᱤᱭᱟ᱾ ᱦᱮᱸ᱾ ᱤᱫᱤ ᱠᱟᱛᱮ ᱪᱩᱴᱱᱤ ᱠᱟᱛᱮ ᱞᱟᱝ ᱡᱚᱢ ᱠᱚᱣᱟ᱾ ᱚᱱᱟ ᱦᱚᱸ ᱜᱟᱱᱚᱜ ᱜᱮᱭᱟ᱾ ᱥᱮ ᱪᱮᱫ ᱮᱢ ᱞᱟᱹᱭᱮᱜᱼᱟ? ᱦᱳᱭ, ᱦᱳᱭ᱾ ᱱᱩᱠᱩ ᱜᱟᱛᱮ ᱠᱚ, ᱵᱟᱹᱭ ᱵᱟᱹᱭ ᱛᱮ, ᱵᱟᱹᱭ ᱵᱟᱹᱭ ᱛᱮ᱾ ᱱᱩᱠᱩ ᱜᱟᱛᱮ ᱠᱚ ᱱᱚᱜᱼᱚᱭ ᱱᱚᱰᱮ ᱦᱟᱣ ᱯᱚᱴᱚᱢ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱦᱟᱸᱜ ᱯᱷᱟᱭᱱᱟᱞᱤ ᱦᱟᱸᱜ ᱞᱤᱧ ᱤᱫᱤᱭᱮᱜᱼᱟ ᱦᱟᱸᱜ᱾ ᱤᱫᱤ ᱠᱟᱛᱮᱫ ᱪᱩᱴᱱᱤ ᱠᱟᱛᱮᱫ ᱞᱤᱧ ᱡᱚᱢᱟ, ᱚᱠᱟ ᱞᱮᱠᱟ ᱴᱮᱥᱴᱤ ᱵᱩᱡᱷᱟᱹᱜᱼᱟ ᱦᱟᱸᱜ ᱞᱤᱧ ᱵᱟᱲᱟᱭ ᱦᱚᱪᱚ ᱯᱮ ᱛᱟᱵᱚᱱᱟ᱾ ᱩᱱᱠᱩ ᱠᱚ ᱫᱟᱹᱲ ᱵᱟᱲᱟᱭᱮᱫ᱾ ᱫᱟᱹᱲ ᱵᱟᱲᱟᱭᱮᱫ ᱠᱚ ᱚᱠᱟ ᱞᱮᱠᱟ? ᱦᱟᱱᱛᱮ ᱨᱮᱠᱚ ᱚᱰᱚᱠ ᱡᱟᱣᱨᱟ ᱟᱠᱟᱱᱟ᱾ ᱟᱯᱟ, ᱱᱩᱠᱩ ᱚᱠᱟ ᱪᱟᱵᱟᱭᱮᱱᱟ ᱠᱚ? ᱚᱦᱚ, ᱚᱦᱚ, ᱚ, ᱦᱟᱱᱛᱮ ᱠᱷᱚᱡ ᱠᱚ ᱠᱚᱭᱚᱜ ᱠᱟᱜᱼᱟ ᱵᱟ? ᱦᱳᱭ᱾ ᱩᱱᱠᱩ ᱚᱱᱛᱮ ᱠᱷᱚᱱ ᱠᱚ ᱠᱚᱭᱚᱜ ᱠᱟᱜᱼᱟ᱾ ᱠᱚᱭᱚᱜ ᱠᱟᱜᱼᱟ ᱠᱚ ᱱᱩᱠᱩ ᱦᱟᱣ᱾ ᱟᱹᱰᱤ ᱪᱚᱨᱚᱠ ᱥᱟᱨᱡᱚᱢ ᱥᱟᱠᱟᱢ ᱨᱮᱠᱚ ᱯᱚᱴᱚᱢ ᱟᱠᱟᱫᱼᱟ᱾ ᱵᱟᱯᱟ, ᱥᱟᱨᱡᱚᱢ, ᱢᱟᱱᱮ ᱚᱠᱚᱭ ᱞᱟᱹᱭᱟᱫ ᱠᱚᱣᱟ ᱱᱚᱣᱟ ᱱᱚᱝᱠᱟ ᱫᱚ? ᱚᱠᱚᱭ ᱪᱮᱫ ᱚᱴᱷᱟ ᱛᱮᱠᱚ ᱚᱴᱷᱟ ᱠᱮᱜᱼᱟ? ᱚᱴᱷᱟ ᱫᱚ ᱵᱟᱝᱟ᱾ ᱟᱫᱚ? ᱩᱱᱠᱩ ᱫᱚ ᱚᱱᱠᱟ ᱜᱮ ᱟᱠᱚᱣᱟᱜ ᱰᱤᱡᱟᱭᱤᱱ᱾ ᱪᱮᱫ ᱰᱤᱡᱟᱭᱤᱱ? ᱱᱩᱠᱩ ᱥᱤᱵᱤᱞ ᱤᱧᱡᱤᱱᱤᱭᱟᱨ ᱥᱮ ᱪᱤᱞᱤ? ᱪᱤᱠᱟᱹᱛᱮ ᱚᱱᱟ ᱰᱤᱡᱟᱭᱤᱱ ᱠᱚᱠᱚ ᱴᱷᱤᱠᱟᱹᱭᱮᱫᱼᱟ? ᱱᱩᱠᱩ ᱚᱠᱟ ᱨᱮᱠᱚ ᱯᱟᱲᱦᱟᱣ ᱞᱮᱱᱟ? ᱩᱱᱠᱩ ᱫᱚ ᱢᱩᱨᱠᱷᱚ ᱛᱮᱜᱮ ᱩᱱᱟᱹᱜ ᱰᱤᱡᱟᱭᱤᱱ ᱠᱚ ᱵᱟᱲᱟᱭᱟ᱾ ᱟᱵᱚ ᱦᱚᱲ ᱢᱟ ᱯᱟᱲᱦᱟᱣ ᱟᱛᱮ ᱟᱱᱟᱢ ᱰᱤᱡᱟᱭᱤᱱ ᱮᱢ ᱴᱷᱤᱠᱟᱹᱭᱟ᱾ ᱵᱤᱱ ᱯᱟᱲᱦᱟᱣ ᱛᱮ ᱱᱚᱣᱟ ᱢᱟᱱᱮ ᱛᱤᱱᱟᱹᱜ ᱴᱮᱠᱱᱳᱞᱚᱡᱤ ᱧᱮᱞ ᱛᱟᱵᱚᱱ ᱯᱮᱥᱮ᱾ ᱯᱩᱨᱟᱹ ᱴᱮᱠᱱᱳᱞᱚᱡᱤ᱾ ᱢᱟᱱᱮ ᱯᱩᱨᱟᱹ ᱵᱤᱱ ᱯᱟᱲᱦᱟᱣ ᱛᱮ ᱦᱟᱱᱮ ᱯᱩᱨᱟᱹ ᱠᱚ ᱯᱚᱴᱚᱢ ᱠᱟᱜᱼᱟ᱾ ᱱᱚᱣᱟ ᱫᱟᱜ ᱡᱟᱹᱯᱩᱫ ᱪᱮᱫ ᱦᱚᱸ ᱢᱟᱱᱮ ᱵᱷᱤᱛᱤᱨ ᱥᱮᱫ ᱵᱚᱞᱚ ᱨᱮᱱᱟᱜ ᱜᱮ ᱵᱟᱹᱱᱩᱜᱼᱟ ᱫᱟᱜ᱾ ᱯᱷᱟᱭᱱᱟᱞᱤ ᱱᱩᱠᱩ ᱫᱚ ᱦᱟᱸᱜ ᱛᱮᱦᱮᱧ ᱫᱚ ᱪᱩᱴᱱᱤ ᱦᱩᱭᱩᱜᱼᱟ᱾ ᱵᱟᱯᱟ, ᱩᱱᱠᱩ ᱵᱷᱤᱛᱤᱨ ᱨᱮᱠᱚ ᱧᱮᱞᱚᱜ ᱠᱟᱱᱟ, ᱟᱹᱰᱤ ᱰᱷᱮᱨ ᱢᱮᱱᱟᱜ ᱠᱚᱣᱟ᱾ ᱯᱷᱟᱭᱱᱟᱞᱤ ᱪᱩᱴᱱᱤ ᱦᱩᱭᱩᱜᱼᱟ ᱦᱟᱸᱜ ᱱᱩᱠᱩ ᱫᱚ᱾ ᱟᱢᱜᱮ ᱤᱭᱟᱹ ᱠᱚ, ᱤᱧ ᱫᱚ ᱜᱮᱜᱮᱨ ᱟᱠᱚ᱾ ᱦᱮᱸ, ᱦᱮᱸ, ᱦᱮᱸ᱾ ᱤᱫᱤ ᱛᱟᱨᱟ ᱦᱩᱭᱩᱜᱼᱟ᱾ ᱱᱚᱜᱼᱚᱭ ᱛᱤᱱ ᱪᱚᱠ ᱪᱚᱠ ᱥᱟᱠᱟᱢ᱾ ᱵᱟᱯᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱰᱷᱟᱞᱠᱟ ᱰᱷᱟᱞᱠᱟ ᱥᱟᱠᱟᱢ᱾ ᱛᱤᱱ ᱥᱟᱠᱟᱢ, ᱛᱤᱱ ᱪᱚᱠ ᱪᱚᱠ᱾ ᱧᱟᱢ ᱠᱟᱜ ᱟᱢ, ᱧᱟᱢ ᱠᱟᱜ ᱟᱢ, ᱠᱷᱟᱛᱨᱟ᱾ ᱚᱱᱮ ᱚᱱᱠᱟ ᱠᱚᱛᱮ ᱵᱟ? ᱱᱚᱛᱮ ᱫᱚ ᱵᱟᱠᱚ ᱦᱮᱡ ᱵᱟᱲᱟ ᱟᱠᱟᱱᱟ ᱥᱮ? ᱦᱳᱭ, ᱵᱟᱠᱷᱟᱱ ᱫᱚ ᱚᱱᱟ ᱫᱷᱟᱨᱮ ᱛᱮ ᱠᱚ ᱥᱩᱴᱷᱟᱹ ᱪᱟᱵᱟ ᱡᱚᱛᱚ ᱠᱚ ᱪᱟᱵᱟ ᱠᱟᱜᱼᱟ ᱦᱟᱸᱜ᱾ ᱰᱷᱮᱨ ᱜᱮ ᱧᱟᱢ ᱤᱫᱤ ᱜᱚᱫ ᱠᱮᱜᱼᱟ ᱧᱟᱢ ᱠᱚᱫᱚ᱾ ᱚᱱᱮ ᱚᱱᱟ ᱫᱚ ᱪᱤᱨᱟᱹ ᱜᱮ? ᱪᱤᱨᱟᱹ ᱜᱮ ᱚᱱᱟ ᱫᱚ᱾ ᱛᱚ, ᱱᱟᱜᱼᱟ ᱱᱚᱛᱮ, ᱱᱚᱜᱼᱚᱭ ᱱᱚᱰᱮ᱾ ᱱᱚᱜᱼᱚᱭ ᱠᱚ ᱜᱟᱱᱚᱜᱼᱟ ᱥᱮ ᱵᱟᱝ? ᱱᱚᱜᱼᱚᱭ ᱱᱚᱣᱟ᱾ ᱱᱚᱣᱟ ᱠᱚ? ᱦᱮᱸ᱾ ᱱᱚᱣᱟ ᱠᱚᱫᱚ ᱜᱟᱱᱚᱜ ᱜᱮᱭᱟ, ᱚᱠᱟ ᱵᱟᱝ ᱚᱲᱮᱡ ᱠᱚᱜᱼᱟ, ᱚᱱᱟ ᱫᱚ ᱜᱟᱱᱚᱜ ᱜᱮᱭᱟ᱾ ᱟᱹᱰᱤ ᱪᱮᱦᱨᱟ ᱪᱮᱦᱨᱟ ᱥᱟᱠᱟᱢ ᱱᱚᱛᱮ ᱨᱮ᱾ ᱟᱨ ᱚᱠᱟᱨᱮ ᱦᱟᱣ ᱯᱚᱴᱚᱢ ᱦᱟᱯᱮ ᱦᱟᱸᱜ ᱤᱫᱤ ᱠᱟᱛᱮᱫ ᱪᱩᱴᱱᱤ ᱦᱩᱭᱩᱜᱼᱟ ᱛᱮᱦᱮᱧ ᱫᱚ᱾ ᱫᱟᱠᱟ ᱥᱟᱞᱟᱜ ᱠᱟᱹᱴᱤᱡ ᱡᱚᱢ ᱦᱩᱭᱩᱜᱼᱟ, ᱚᱠᱟ ᱞᱮᱠᱟ ᱠᱚ ᱵᱩᱡᱷᱟᱹᱜ ᱠᱟᱱᱟ ᱱᱩᱠᱩ᱾ ᱩᱱᱠᱩ ᱫᱟᱬᱟᱱ ᱠᱚ ᱪᱟᱞᱟᱣ ᱠᱟᱱᱟ ᱟᱫᱷᱟ ᱫᱚ, ᱢᱟᱱᱮ ᱦᱟᱴ ᱵᱟᱴ ᱪᱮᱫ ᱪᱚᱝ, ᱪᱮᱫ ᱟᱹᱜᱩ ᱠᱟᱛᱮ᱾ ᱩᱛᱩᱭᱟ ᱪᱮᱫ ᱵᱟᱝᱟ ᱚᱱᱟ᱾ ᱩᱱᱠᱩ ᱫᱚ ᱢᱩᱨᱟᱹᱵᱤ ᱥᱮ? ᱟᱨ ᱱᱩᱠᱩ ᱡᱟᱦᱟᱸᱭ ᱢᱮᱱᱟᱜ ᱠᱚᱣᱟ, ᱩᱱᱠᱩ ᱫᱚ ᱴᱷᱤᱠ, ᱴᱷᱤᱠ, ᱴᱷᱤᱠ᱾ ᱢᱟ ᱱᱚᱛᱮ ᱨᱮ ᱦᱮᱴᱮᱡ ᱢᱮ, ᱦᱮᱸ? ᱤᱧ ᱠᱟᱹᱴᱤᱡ ᱫᱟᱹᱛᱟᱹᱱᱤ ᱚᱱᱛᱮ ᱠᱷᱚᱱᱤᱧ ᱯᱮᱴᱮᱡ ᱟᱹᱜᱩ ᱞᱮᱜᱮ᱾ ᱦᱳᱭ, ᱦᱳᱭ᱾ ᱟᱨ ᱱᱚᱛᱮ ᱨᱮ ᱜᱚᱝᱠᱮ ᱛᱟᱵᱚᱱ ᱯᱮ ᱧᱮᱞ ᱫᱟᱲᱮᱭᱟᱭ ᱠᱟᱱᱟ, ᱟᱹᱰᱤ ᱡᱳᱨᱥᱳᱨᱮ ᱪᱷᱩᱴᱟᱹᱣ ᱠᱟᱱᱟ᱾ ᱟᱹᱰᱤ ᱡᱳᱨᱥᱳᱨᱤᱧ ᱪᱷᱩᱴᱟᱹᱣ ᱠᱟᱱᱟ᱾ ᱪᱮᱞᱮ ᱜᱚ, ᱛᱤᱱᱟᱹᱜ ᱮᱢ ᱧᱟᱢ ᱠᱮᱜᱼᱟ? ᱦᱮᱸ? ᱛᱤᱱᱟᱹᱜ ᱮᱢ ᱯᱮᱴᱮᱡ ᱡᱟᱣᱨᱟ ᱠᱮᱜᱼᱟ? ᱛᱤᱱᱟᱹᱜ ᱵᱟ? ᱦᱳᱭ᱾ ᱦᱟᱯᱮᱧ ᱫᱮᱠᱷᱟᱣᱟᱢ ᱠᱟᱱᱟ᱾ ᱦᱮᱸ, ᱱᱚᱜᱼᱚ ᱱᱚᱰᱮ ᱥᱟᱠᱟᱢ ᱫᱟᱨᱮ᱾ ᱤᱧᱟᱹᱜ ᱫᱚ ᱦᱩᱭ ᱤᱫᱤ ᱜᱚᱫ ᱮᱱ ᱛᱤᱧᱟᱹ᱾ ᱦᱮᱸ? ᱤᱧᱟᱹᱜ ᱫᱚ ᱦᱩᱭ ᱤᱫᱤ ᱜᱚᱫ ᱮᱱ ᱛᱤᱧᱟᱹ᱾ ᱦᱩᱭ ᱤᱫᱤᱭᱮᱱ ᱛᱟᱢᱟ? ᱱᱮᱜᱼᱮ ᱱᱤᱱᱟᱹᱜ ᱤᱧ ᱨᱮᱰᱤ ᱠᱟᱜᱼᱟ, ᱱᱚᱜᱼᱚᱭ᱾ ᱤᱱᱟᱹ ᱠᱷᱟᱱ ᱜᱮ ᱦᱩᱭᱩᱜᱼᱟ᱾ ᱦᱮᱸ? ᱤᱱᱟᱹ ᱠᱷᱟᱱ ᱜᱮ᱾ ᱤᱱᱟᱹ ᱠᱷᱟᱱ ᱜᱮ᱾ ᱦᱳᱭ, ᱦᱚᱭᱚ ᱨᱩᱣᱟᱹᱲ ᱠᱚᱢᱟ ᱩᱱᱟᱹᱜ ᱵᱟᱠᱚ ᱵᱟᱥᱟᱜᱼᱟ ᱯᱮᱲᱟ ᱠᱚᱢᱟ, ᱦᱤᱡᱩᱜ ᱟᱠᱚ ᱟᱨ ᱥᱮᱱᱚᱜ ᱟᱠᱚ᱾ ᱦᱮᱸ, ᱚᱠᱚᱭ ᱵᱟᱥᱟ ᱠᱚᱜ ᱠᱚᱠᱚ ᱫᱟᱹᱛᱟᱹᱱ ᱵᱟᱲᱟᱜᱼᱟ ᱟᱨ᱾ ᱨᱮᱰᱤ ᱠᱟᱜᱼᱟ᱾ ᱟᱨ ᱱᱚᱜᱼᱚᱭ ᱱᱚᱣᱟ ᱦᱟᱯᱮ ᱟᱹᱰᱤ ᱪᱮᱦᱨᱟ ᱪᱮᱦᱨᱟ ᱫᱟᱹᱛᱟᱹᱱᱤ ᱫᱚ᱾ ᱦᱟᱱᱮ ᱢᱤᱫᱴᱤᱡ ᱧᱩᱨᱩᱜ ᱠᱟᱱᱟ, ᱦᱟᱱᱮ ᱧᱩᱨᱩᱜ ᱠᱟᱱᱟ᱾ ᱥᱚᱨᱚᱲ ᱥᱚᱨᱚᱲᱟᱜ᱾ ᱦᱟᱱᱮ ᱧᱩᱨᱮᱱ ᱛᱟᱢᱟ ᱦᱟᱸᱜ ᱢᱤᱫᱴᱤᱡ᱾ ᱦᱟᱱᱮ ᱵᱟᱨᱭᱟ, ᱦᱟᱱᱮ ᱵᱟᱰᱟᱨ ᱵᱩᱰᱩᱨ᱾ ᱦᱟᱱᱮ ᱵᱟᱰᱟᱨ ᱵᱩᱰᱩᱨ ᱦᱟᱱᱮ᱾ ᱛᱚᱞ ᱧᱚᱜ ᱢᱮ ᱞᱟᱲ ᱛᱮ᱾ ᱞᱟᱲ ᱛᱮ ᱛᱚᱞ ᱧᱚᱜ ᱢᱮ᱾ ᱤᱱᱟᱹ ᱠᱷᱟᱱ? ᱞᱟᱹᱭᱟᱠᱚ ᱵᱤᱨ ᱠᱷᱚᱱ ᱠᱚ ᱤᱫᱤᱭᱟ ᱡᱩᱫᱤ ᱡᱟᱦᱟᱱ ᱡᱤᱱᱤᱥ ᱛᱚᱞ ᱧᱚᱜ ᱠᱟᱛᱮ ᱠᱚ ᱤᱫᱤᱭᱟ᱾ ᱵᱟᱠᱷᱟᱡ ᱫᱚ ᱪᱷᱟᱱᱚᱜᱼᱟ ᱟᱛᱨᱟ ᱠᱷᱚᱡ ᱫᱚ᱾ ᱦᱳᱭ, ᱞᱟᱹᱭᱟᱠᱚ ᱚᱱᱠᱟ᱾ ᱴᱷᱤᱠ ᱜᱮᱭᱟ, ᱛᱚᱞᱟᱵᱚᱱ, ᱪᱮᱫ ᱦᱚᱸ ᱤᱭᱟᱹ ᱫᱚ ᱵᱟᱝ, ᱪᱤᱱᱛᱟᱹ ᱨᱮᱱᱟᱜ ᱫᱚ ᱵᱟᱹᱱᱩᱜ ᱠᱟᱜᱼᱟ᱾ ᱫᱟᱹᱣᱞᱤ ᱛᱮ ᱢᱟᱜᱮᱫ ᱛᱮᱢ ᱞᱚᱜᱚᱱ ᱞᱚᱜᱚᱱ ᱜᱚᱫ ᱠᱮᱜᱼᱟ ᱥᱮ? ᱦᱳᱭ, ᱦᱳᱭ᱾ ᱛᱤ ᱛᱮᱠᱷᱟᱱ ᱦᱟᱹᱥᱩ ᱪᱟᱵᱟ ᱜᱚᱫ ᱠᱟᱱᱟ᱾ ᱛᱤ ᱛᱮᱠᱷᱟᱱ ᱫᱚ ᱞᱮᱴ ᱠᱚᱜᱼᱟ ᱱᱚᱜᱼᱚᱭ, ᱦᱮᱸ᱾ ᱦᱩᱭ ᱟᱠᱟᱱ ᱜᱮᱭᱟ, ᱮᱱᱛᱮ ᱨᱮᱦᱚᱸ 50-60 ᱫᱚ ᱦᱩᱭ ᱜᱚᱫᱚᱜᱼᱟ᱾ ᱤᱧ ᱦᱚᱸ ᱵᱟᱨᱭᱟ ᱯᱮᱭᱟ ᱜᱟᱱᱤᱧ ᱥᱟᱢᱵᱟᱣ ᱟᱠᱟᱫ ᱵᱩᱨᱩ ᱨᱮ᱾ ᱟᱪᱪᱷᱟ, ᱫᱟᱹᱛᱟᱹᱱᱤ? ᱚ ᱦᱚ᱾ ᱟᱫᱚ ᱪᱚᱨᱚᱠ ᱪᱚᱨᱚᱠᱟᱜ ᱧᱟᱢᱚᱜ ᱠᱟᱱ ᱠᱷᱟᱱ ᱚᱱᱟᱢ ᱵᱟᱹᱜᱤᱭᱟᱜ᱾ ᱟᱪᱪᱷᱟ, ᱩᱱᱠᱩ ᱤᱭᱟᱹ ᱨᱤᱧ ᱯᱚᱴᱚᱢ ᱠᱟᱛᱮ ᱤᱧ ᱫᱚᱦᱚ ᱞᱮᱫ ᱠᱚᱫᱚ ᱢᱮᱱᱟᱜ ᱠᱚᱜᱮᱭᱟ, ᱦᱟᱣ? ᱦᱳᱭ, ᱢᱮᱱᱟᱜ ᱠᱚᱜᱮᱭᱟ ᱩᱱᱠᱩ ᱫᱚ᱾ ᱩᱱᱠᱩ ᱛᱤᱭᱳᱜ ᱠᱟᱛᱮ ᱚᱸᱰᱮᱧ ᱯᱚᱴᱚᱢ ᱞᱮᱫ ᱠᱚᱫᱚ ᱜᱟᱢᱪᱷᱟ ᱛᱮ? ᱦᱳᱭ, ᱚᱱᱟ ᱛᱮᱜᱮ ᱢᱮᱱᱟᱜ ᱟᱠᱟᱫ ᱠᱚᱣᱟ᱾ ᱟᱠᱟ ᱚᱱᱟ ᱵᱩᱨᱟᱹ ᱵᱷᱤᱛᱤᱨ ᱨᱤᱧ ᱫᱚᱦᱚ ᱠᱟᱜᱼᱟ, ᱵᱩᱡᱷᱟᱹᱣ? ᱚ, ᱚᱱᱟ ᱫᱚ ᱯᱚᱴᱚᱢ ᱟᱠᱟᱫ ᱠᱚᱣᱟᱢ ᱩᱱᱠᱩ ᱜᱮ? ᱤᱧᱤᱧ ᱞᱟᱹᱭ ᱩᱱᱠᱩ ᱫᱚ ᱦᱟᱸᱜ ᱤᱧ ᱪᱩᱴᱱᱤ ᱠᱚ ᱞᱟᱹᱜᱤᱫᱼᱟ, ᱵᱩᱡᱷᱟᱹᱣ? ᱤᱧ ᱞᱟᱹᱭᱟ ᱢᱟ, ᱚᱠᱟ ᱥᱮᱱ, ᱚᱠᱟ ᱠᱮᱫ ᱠᱚᱣᱟᱢ? ᱠᱩᱞᱤ ᱢᱤᱭᱟᱹᱧ ᱢᱮᱱᱛᱮ, ᱦᱟᱣ ᱫᱚᱢ ᱚᱠᱟ ᱠᱮᱫ ᱠᱚᱣᱟ? ᱟᱪᱪᱷᱟ, ᱟᱪᱪᱷᱟ, ᱱᱚᱣᱟ ᱛᱚᱵᱮ ᱪᱮᱫ ᱛᱮ ᱤᱭᱟᱹ ᱦᱩᱭᱩᱜᱼᱟ? ᱞᱟᱲ, ᱞᱟᱲ᱾ ᱞᱟᱲ ᱫᱚ ᱦᱟᱸᱜ ᱚᱠᱟ ᱠᱟᱱᱟ? ᱞᱟᱲ ᱫᱚ ᱚᱱᱟ ᱫᱟᱹᱛᱟᱹᱱᱤ ᱜᱮ ᱤᱭᱟᱹ ᱠᱟᱛᱮ᱾ ᱦᱟᱸᱜ ᱤᱧ ᱤᱭᱟᱹ ᱞᱟᱲᱟᱣᱟ᱾ ᱦᱮᱸ᱾ ᱰᱟᱹᱝᱨᱤ ᱠᱚ ᱰᱟᱹᱦᱤ ᱫᱷᱟᱨᱮ ᱞᱤᱧ ᱦᱮᱴᱮᱡ ᱵᱟᱲᱟᱭᱮᱫᱼᱟ ᱥᱮ᱾ ᱰᱟᱹᱝᱨᱤ ᱠᱚᱠᱚ ᱜᱩᱯᱤᱭᱮᱫ ᱠᱚ ᱦᱚᱸ᱾ ᱰᱟᱹᱝᱨᱤ ᱠᱚᱠᱚ ᱜᱩᱯᱤᱭᱮᱫ ᱠᱚ᱾ ᱦᱩᱭ ᱤᱫᱤᱭᱮᱱ ᱛᱟᱞᱟᱝᱟ, ᱟᱫᱚ ᱞᱟᱝ ᱨᱩᱣᱟᱹᱲᱟ ᱪᱮᱫ ᱪᱚ᱾ ᱨᱩᱣᱟᱹᱲ ᱦᱩᱭᱩᱜᱼᱟ᱾ ᱢᱟᱱᱮ ᱩᱱᱟᱹᱜ ᱜᱟᱱ ᱟᱨᱮᱢ ᱪᱤᱠᱟᱹᱭᱟ ᱥᱮ? ᱱᱚᱜᱼᱚ ᱱᱚᱛᱮ ᱨᱮ ᱟᱹᱰᱤ ᱪᱚᱨᱚᱠ ᱱᱚᱜᱼᱚ ᱱᱚᱰᱮ ᱥᱟᱠᱟᱢ ᱧᱮᱞᱚᱜ ᱠᱟᱱᱟ᱾ ᱫᱮᱞᱟ, ᱫᱮᱞᱟ, ᱦᱤᱡᱩᱜ ᱢᱮ, ᱛᱟᱺᱜᱤ ᱟᱠᱟᱫ ᱢᱮ ᱦᱟᱱᱛᱮ, ᱦᱳᱭ᱾ ᱪᱚᱞᱚ, ᱪᱚᱞᱚ, ᱪᱚᱞᱚ᱾ ᱟᱨ ᱜᱟᱛᱮ ᱠᱚ, ᱯᱷᱟᱭᱱᱟᱞᱤ ᱱᱤᱛᱚᱜ ᱵᱤᱨ ᱠᱷᱚᱱ ᱞᱤᱧ ᱚᱰᱚᱠᱮᱱᱟ᱾ ᱦᱳᱭ᱾ ᱚᱰᱚᱠ ᱠᱟᱛᱮᱫ ᱦᱟᱸᱜ ᱱᱤᱛᱚᱜ ᱜᱟᱹᱰᱤ ᱥᱮᱱ ᱞᱤᱧ ᱪᱟᱞᱟᱜ ᱠᱟᱱᱟ᱾ ᱮᱠᱪᱩᱭᱮᱞᱤ ᱵᱟᱭᱤᱠ ᱛᱮᱞᱤᱧ ᱦᱮᱡ ᱞᱮᱱᱟ᱾ ᱟᱫᱚ ᱯᱩᱨᱟᱹ ᱚᱲᱟᱜ ᱵᱷᱤᱲᱟᱹᱣ ᱠᱟᱛᱮᱫ ᱢᱟ ᱵᱤᱨ ᱢᱟ ᱵᱟᱹᱱᱩᱜᱼᱟ᱾ ᱠᱟᱹᱴᱤᱡ ᱥᱟᱺᱜᱤᱧ ᱧᱚᱜ ᱨᱮᱜᱮ, ᱦᱳᱭ, ᱵᱟᱹᱫᱽ ᱫᱷᱟᱨᱮ ᱨᱮ ᱟᱞᱮ ᱚᱲᱟᱜ ᱢᱟ ᱦᱟᱸᱜ, ᱜᱟᱰᱟ ᱫᱷᱟᱨᱮ ᱨᱮ᱾ ᱟᱨ ᱱᱚᱛᱮ ᱠᱟᱹᱴᱤᱡ ᱛᱟᱞᱟᱝ ᱥᱟᱺᱜᱤᱧ ᱧᱚᱜ ᱜᱮᱭᱟ, ᱚᱱᱟ ᱠᱷᱟᱹᱛᱤᱨ ᱢᱚᱴᱚᱨ ᱥᱟᱭᱠᱮᱞ ᱛᱮ ᱦᱮᱡ ᱦᱩᱭᱱᱟ᱾ ᱱᱚᱜᱼᱚᱭ ᱱᱚᱛᱮ ᱨᱮ ᱵᱟᱭᱤᱠ ᱞᱤᱧ ᱛᱤᱸᱜᱩ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱨᱮ ᱛᱤᱸᱜᱩ ᱦᱩᱭ ᱟᱠᱟᱱᱟ᱾ ᱟᱨ ᱱᱤᱛᱚᱜ ᱰᱟᱹᱝᱨᱤ ᱠᱚ, ᱢᱟᱱᱮ ᱰᱟᱹᱝᱨᱤ ᱜᱩᱯᱤ ᱵᱟᱞᱟ ᱠᱚᱠᱚ ᱨᱩᱣᱟᱹᱲ ᱠᱟᱱᱟ ᱚᱲᱟᱜ ᱥᱮᱫ᱾ ᱢᱟᱥᱮ ᱛᱤᱱᱟᱹᱜ ᱜᱟᱱ ᱦᱩᱭᱮᱱ ᱛᱟᱞᱟᱝᱟ, ᱫᱮᱠᱷᱟᱣ ᱛᱟᱞᱟᱝ᱾ ᱦᱩᱭ ᱜᱚᱫ ᱮᱱᱟ ᱛᱟᱞᱟ ᱵᱩᱨᱩ᱾ ᱛᱟᱞᱟ ᱵᱩᱨᱩ ᱛᱚ᱾ ᱡᱟᱦᱟᱸ ᱜᱮ᱾ ᱡᱟᱦᱟᱸ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱤᱱᱟᱹᱜ ᱦᱩᱭ ᱟᱠᱟᱱᱟ᱾ ᱪᱟᱛᱚᱢ ᱠᱚ ᱪᱟᱵᱟ᱾ ᱪᱟᱛᱚᱢ ᱠᱚ, ᱫᱟᱹᱛᱟᱹᱱᱤ ᱠᱚ, ᱥᱟᱠᱟᱢ ᱠᱚ, ᱡᱚᱛᱚᱱᱟᱜ ᱦᱟᱸᱜ ᱞᱤᱧ ᱡᱚᱦᱚ ᱞᱤᱧ ᱠᱚᱢᱯᱞᱤᱴ ᱠᱟᱜᱼᱟ᱾ ᱟᱨ ᱱᱤᱛ ᱫᱚ ᱥᱤᱫᱷᱟᱹ ᱞᱟᱝ ᱩᱴᱷᱟᱹᱜᱼᱟ ᱵᱟᱝ? ᱥᱤᱫᱷᱟᱹ ᱞᱤᱧ ᱩᱴᱷᱟᱹᱜᱼᱟ, ᱴᱷᱤᱠ ᱜᱮᱭᱟ᱾ ᱛᱟᱨᱯᱚᱨᱮ ᱩᱱᱠᱩ ᱦᱟᱸᱜ ᱯᱚᱴᱚᱢ ᱦᱮᱱᱟᱜ ᱠᱟᱜ ᱠᱚᱣᱟ, ᱦᱟᱣ ᱯᱚᱴᱚᱢ ᱞᱤᱧ ᱤᱫᱤ ᱛᱚᱨᱟᱭᱮᱫ ᱠᱚᱣᱟ, ᱩᱱᱠᱩ ᱠᱟᱹᱴᱤᱡ ᱪᱩᱴᱱᱤ ᱦᱩᱭᱩᱜᱼᱟ, ᱪᱩᱴᱱᱤ ᱠᱟᱛᱮ ᱡᱚᱢ ᱦᱩᱭᱩᱜᱼᱟ, ᱚᱠᱟ ᱞᱮᱠᱟ ᱴᱮᱥᱴ ᱠᱚ ᱵᱩᱡᱷᱟᱹᱜ ᱠᱟᱱᱟ᱾ ᱴᱷᱤᱠ ᱜᱮᱭᱟ, ᱛᱚᱵᱮ ᱚᱲᱟᱜ ᱩᱛᱟᱹᱨ ᱵᱚᱱ ᱧᱮᱯᱮᱞᱟ᱾ ᱪᱮᱞᱮ ᱠᱚ ᱡᱳᱨᱥᱳᱨ ᱨᱤᱫ ᱮᱢ ᱪᱷᱩᱴᱟᱹᱣ ᱟᱠᱟᱱᱟ ᱵᱟ? ᱦᱳᱭ, ᱦᱳᱭ, ᱡᱳᱨᱥᱳᱨ ᱯᱩᱨᱟᱹ᱾ ᱮ ᱵᱟᱯ ᱨᱮ, ᱟᱹᱰᱤ ᱥᱤᱵᱤᱞ ᱜᱮᱠᱚ ᱧᱮᱞᱚᱜ ᱠᱟᱱ ᱫᱚ᱾ ᱟᱨ ᱡᱚᱢ ᱦᱩᱭᱩᱜ ᱞᱟᱜᱟᱫ ᱫᱚ ᱚᱱᱠᱟ ᱥᱤᱵᱤᱞ ᱜᱮ ᱦᱟᱸᱜ᱾ ᱢᱟᱱᱮ ᱛᱮᱦᱮᱧ ᱫᱚ ᱢᱟᱱᱮ ᱯᱩᱭᱞᱩ ᱫᱷᱟᱣ ᱵᱟᱠᱷᱨᱟ ᱱᱚᱣᱟ ᱥᱮᱨᱢᱟ᱾ ᱦᱳᱭ᱾ ᱱᱚᱣᱟ ᱥᱮᱨᱢᱟ ᱯᱩᱭᱞᱩ ᱫᱷᱟᱣ ᱵᱟᱠᱷᱨᱟ ᱦᱟᱣ ᱪᱩᱴᱱᱤ᱾ ᱦᱟᱣ ᱪᱩᱴᱱᱤ᱾ ᱚᱱᱟ ᱦᱚᱸ ᱱᱤᱡᱮᱛᱮ ᱥᱟᱵ ᱟᱹᱜᱩ ᱦᱳᱭ, ᱦᱳᱭ, ᱠᱟᱛᱮ᱾ ᱱᱤᱡᱮᱛᱮ ᱥᱟᱵ ᱟᱹᱜᱩ ᱠᱟᱛᱮ ᱦᱟᱣ ᱪᱩᱴᱱᱤ ᱥᱟᱞᱟᱜ ᱫᱟᱠᱟ ᱡᱚᱢ ᱦᱩᱭᱩᱜ ᱞᱟᱹᱜᱤᱫᱼᱟ᱾ ᱟᱹᱰᱤ ᱥᱤᱵᱤᱞ ᱜᱮ, ᱠᱷᱟᱹᱞᱤ ᱩᱭᱦᱟᱹᱨ ᱟᱹᱪᱩᱨ ᱛᱮᱢᱟ ᱩᱞᱤ ᱫᱟᱜ ᱠᱚ ᱵᱷᱟᱨᱟᱲ ᱜᱚᱫᱚᱜ ᱠᱟᱱᱟ᱾ ᱥᱮ ᱵᱟᱝᱟ? ᱵᱟᱯ ᱨᱮ, ᱟᱹᱰᱤ ᱥᱤᱵᱤᱞ ᱜᱮ ᱧᱮᱞᱚᱜ ᱠᱟᱱᱟ᱾ ᱦᱟᱯᱮ ᱱᱤᱛ ᱵᱟᱹᱧ ᱧᱮᱞ, ᱢᱟᱱᱮ ᱵᱟᱹᱧ ᱫᱮᱠᱷᱟᱣᱟ ᱦᱟᱛᱟᱲ ᱠᱚᱣᱟ᱾ ᱦᱚᱸ, ᱟᱨ ᱢᱤᱫ ᱫᱮᱠᱷᱟ ᱨᱮ ᱡᱚᱢ ᱡᱚᱠᱷᱟ᱾ ᱡᱚᱢ ᱡᱚᱠᱷᱟ ᱩᱛᱟᱹᱨ, ᱵᱟᱠᱷᱟᱡ ᱱᱤᱛ ᱩᱞᱤ ᱫᱟᱜ ᱠᱚ ᱵᱷᱟᱨᱟᱲ ᱪᱟᱵᱟᱜᱼᱟ ᱥᱮ᱾ ᱱᱚᱣᱟ ᱥᱟᱞᱟᱜ ᱢᱮᱥᱟ ᱜᱚᱫᱚᱜᱼᱟ᱾ ᱪᱮᱫ ᱠᱚ ᱢᱮᱥᱟ ᱠᱮᱜᱼᱟ? ᱨᱟᱹᱥᱩᱱ, ᱢᱟᱹᱨᱤᱪ ᱟᱨ ᱯᱮᱸᱭᱟᱡᱽ, ᱵᱩᱞᱩᱝ᱾ ᱤᱱᱟᱹ ᱠᱷᱟᱱ ᱜᱮ? ᱵᱟᱯ, ᱟᱹᱰᱤ ᱥᱤᱵᱤᱞ ᱜᱮᱠᱚ ᱧᱮᱞᱮᱱ ᱫᱚ᱾ ᱴᱷᱤᱠ ᱜᱮᱭᱟ, ᱴᱷᱤᱠ ᱜᱮᱭᱟ᱾ ᱡᱚᱢ ᱴᱷᱮᱡ ᱩᱛᱟᱹᱨ ᱵᱚᱱ ᱧᱮᱞᱟ᱾ ᱦᱳᱭ, ᱦᱳᱭ᱾ ᱦᱮᱸ᱾ ᱟᱨ ᱜᱟᱛᱮ ᱠᱚ, ᱯᱷᱟᱭᱱᱟᱞᱤ ᱱᱤᱛᱚᱜ ᱫᱚ ᱨᱮᱰᱤ ᱮᱱᱟ ᱦᱟᱣ ᱪᱩᱴᱱᱤ᱾ ᱱᱤᱛᱚᱜ ᱫᱚ ᱡᱚᱢ ᱥᱤᱱ ᱠᱟᱹᱴᱤᱡ ᱵᱚᱱ ᱧᱮᱞᱟ ᱚᱠᱟ ᱞᱮᱠᱟ ᱴᱮᱥᱴ ᱠᱚ ᱵᱩᱡᱷᱟᱹᱜ ᱠᱟᱱᱟ᱾ ᱢᱟᱱᱮ ᱯᱩᱭᱞᱩ ᱫᱷᱟᱣ ᱵᱟᱠᱷᱨᱟ ᱦᱟᱸᱜ ᱟᱞᱮ ᱵᱤᱨ ᱨᱮᱱ ᱦᱟᱣ ᱡᱩᱫᱤ ᱦᱟᱸᱜ ᱴᱮᱥᱴ ᱠᱚ ᱵᱩᱡᱷᱟᱹᱜ ᱠᱟᱱᱟ, ᱥᱮᱛᱟᱜ ᱟᱠᱟᱱ ᱨᱮᱜᱮ ᱦᱟᱸᱜ ᱦᱟᱣ ᱥᱮᱸᱫᱽᱨᱟᱧ ᱥᱮᱱᱚᱜᱼᱟ ᱟᱫᱚ᱾ ᱵᱟᱯᱟ, ᱟᱹᱰᱤ ᱥᱤᱵᱤᱞ ᱜᱮᱠᱚ ᱧᱮᱞᱚᱜ ᱠᱟᱱ ᱫᱚ ᱱᱩᱠᱩ ᱢᱟ᱾ ᱮ ᱵᱟᱯᱟ᱾ ᱡᱚᱢᱮ ᱪᱷᱩᱴᱟᱹᱣ ᱠᱟᱱᱟ ᱢᱤᱫ ᱦᱚᱲ᱾ ᱟᱨ ᱚᱠᱚᱭ ᱡᱚᱢ ᱪᱷᱩᱴᱟᱹᱣ ᱟᱠᱟᱱᱟᱭ, ᱩᱱᱤ ᱦᱚᱸᱵᱚᱱ ᱧᱮᱞ ᱫᱟᱲᱮᱭᱟᱭᱟ᱾ ᱴᱮᱥᱴ ᱚᱠᱟ ᱞᱮᱠᱟ ᱵᱩᱡᱷᱟᱹᱜ ᱠᱟᱱᱟ, ᱩᱱᱤ ᱵᱚᱱ ᱠᱩᱞᱤ ᱧᱚᱜ ᱜᱮᱭᱟ᱾ ᱟᱪᱪᱷᱟ, ᱢᱟᱥᱮ, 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 ᱫᱩᱥᱨᱟᱹ᱾ ᱦᱮᱸ, ᱪᱟᱞᱟᱣᱮᱱᱟ, ᱱᱚᱣᱟ ᱛᱤ ᱪᱟᱞᱟᱣᱮᱱᱟ᱾ ᱟᱭ ᱱᱚᱰᱮ ᱵᱟᱯ᱾ ᱱᱚᱣᱟ ᱢᱚᱪᱟ ᱨᱮ ᱵᱚᱞᱚᱱ ᱠᱟᱱᱟ ᱱᱚᱣᱟ ᱛᱤ ᱫᱚ᱾ ᱦᱚᱯᱚᱱ ᱦᱚᱯᱚᱱ ᱢᱚᱪᱟ ᱨᱮ᱾ ᱟᱪᱪᱷᱟ, ᱟᱪᱪᱷᱟ᱾ ᱢᱟᱱᱮ ᱰᱟᱭᱨᱮᱠᱴ ᱱᱚᱰᱮ ᱠᱷᱚᱡ ᱦᱤᱡᱩᱜ ᱠᱟᱱᱟ, ᱦᱮᱸ? ᱱᱚᱰᱮ ᱠᱷᱚᱡ ᱦᱤᱡᱩᱜ ᱠᱟᱱᱛᱮ ᱦᱟᱸᱰᱮ ᱵᱚᱞᱚᱱ ᱠᱟᱱᱟ ᱵᱟ? ᱦᱳᱭ᱾ ᱟᱪᱪᱷᱟ, ᱟᱪᱪᱷᱟ, ᱢᱟᱥᱮ ᱫᱩᱥᱨᱟᱹ, ᱦᱮᱸ, ᱱᱚᱜᱼᱚᱭ ᱪᱟᱞᱟᱣᱮᱱᱟ, ᱦᱮᱸ? ᱩᱫᱩᱜ᱾ ᱦᱮᱸ, ᱱᱚᱜᱼᱚᱭ ᱩᱫᱩᱜᱼᱟ, ᱱᱚᱜᱼᱚᱭ ᱪᱟᱞᱟᱣᱮᱱᱟ᱾ ᱮ ᱵᱟᱯ ᱨᱮ᱾ ᱟᱪᱪᱷᱟ, ᱟᱪᱪᱷᱟ᱾ ᱥᱤᱵᱤᱞ ᱠᱟᱱᱟ? ᱦᱮᱸ? ᱪᱤᱞᱤ ᱠᱟᱱᱟ ᱠᱚ? ᱪᱤᱞᱤ ᱠᱟᱱᱟ ᱠᱚ? ᱦᱟᱣ᱾ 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 ᱥᱤᱵᱤᱞ? ᱵᱟᱯᱟ᱾ ᱪᱮᱫ? ᱡᱚᱸᱫᱽᱨᱟ ᱜᱚᱫ ᱱᱟᱭ᱾ ᱥᱤᱵᱤᱞ ᱠᱟᱱᱟ ᱠᱚ᱾ ᱢᱟ ᱛᱚᱵᱮ, ᱤᱭᱟᱹ, ᱞᱟᱭᱤᱠ᱾ ᱵᱟᱯᱟ, ᱞᱟᱭᱤᱠ ᱠᱟᱜ ᱠᱚᱣᱟᱢ ᱛᱚ? ᱤᱥ᱾ ᱦᱮᱸ, ᱟᱯᱮ ᱠᱚ ᱥᱮᱱ ᱢᱮᱱᱟᱜ ᱠᱚᱣᱟ ᱥᱮ ᱵᱟᱝᱟ ᱦᱟᱣ ᱠᱚ? ᱠᱚᱢᱮᱱᱴ ᱠᱟᱛᱮ ᱵᱟᱰᱟᱭ ᱦᱚᱪᱚ ᱞᱮᱯᱮ᱾ ᱠᱚᱢᱮᱱᱴ ᱠᱟᱛᱮ ᱵᱟᱰᱟᱭ ᱦᱚᱪᱚᱧ ᱯᱮ, ᱞᱟᱹᱭ ᱢᱮ᱾ ᱵᱟᱰᱟᱭ ᱦᱚᱪᱚᱧ ᱯᱮ᱾ ᱦᱚᱪᱚᱧ ᱯᱮ᱾ ᱯᱮ᱾ ᱦᱳᱭ᱾ ᱫᱟᱠᱟ ᱡᱚᱢᱮ᱾ ᱡᱚᱢᱮ, ᱡᱚᱢᱮ, ᱫᱟᱠᱟ ᱡᱚᱢᱮ᱾ ᱢᱮ, ᱡᱩᱱ, ᱡᱩᱞᱟᱭ ᱫᱚ ᱵᱟᱝᱟ, ᱚᱱᱟ ᱫᱚ ᱨᱚᱲ ᱠᱟᱱᱟ᱾ ᱚᱱᱟ ᱱᱚᱰᱮ ᱫᱚ ᱵᱟᱵᱚᱱ ᱚᱞᱚᱜ ᱠᱟᱱ ᱫᱚ᱾ ᱟᱨ ᱢᱮ, ᱡᱩᱱ, ᱡᱩᱞᱟᱭ᱾ ᱚᱱᱟ ᱫᱚ ᱚᱞ ᱠᱟᱱᱟ᱾ ᱢᱮ, ᱡᱩᱱ, ᱡᱩᱞᱟᱭ ᱥᱴᱟᱨᱴ ᱠᱮᱜᱼᱟ᱾ ᱵᱮᱥ ᱵᱩᱡᱷᱟᱹᱜ ᱠᱟᱱᱟ ᱛᱚ? ᱟᱪᱪᱷᱟ, ᱱᱚᱣᱟ ᱢᱟ ᱜᱤᱫᱽᱨᱟᱹ ᱦᱚᱲᱟᱜ ᱴᱮᱥᱴ ᱢᱮᱥᱮ, ᱟᱢ ᱠᱟᱹᱴᱤᱡ ᱴᱮᱥᱴ ᱧᱚᱜ ᱠᱚᱢ, ᱚᱠᱟ ᱞᱮᱠᱟ ᱠᱚ ᱵᱩᱡᱷᱟᱹᱜ ᱠᱟᱱᱟ, ᱤᱧ ᱠᱟᱹᱴᱤᱡ ᱤᱧ ᱴᱮᱥᱴ ᱧᱚᱜ ᱠᱚᱣᱟ᱾ ᱦᱚᱸ, ᱴᱷᱤᱠ ᱜᱮᱭᱟ ᱛᱚᱵᱮ᱾ ᱯᱩᱭᱞᱩ ᱫᱚ ᱵᱤᱴᱤ ᱜᱤᱧ ᱮᱢ ᱠᱟᱫᱮ᱾ ᱢᱟᱥᱮ᱾ ᱚᱠᱟ ᱞᱮᱠᱟ? ᱮ ᱵᱟᱵᱟ ᱨᱮ᱾ ᱦᱮᱸ? ᱢᱟᱱᱮ ᱡᱚᱡᱚ ᱡᱚᱢ ᱠᱚᱨᱮ ᱟᱹᱰᱤ ᱪᱚᱨᱚᱠ ᱠᱚ ᱵᱩᱡᱷᱟᱹᱜ ᱠᱟᱱᱟ᱾ ᱪᱚᱨᱚᱠ ᱠᱚ ᱵᱩᱡᱷᱟᱹᱜ ᱠᱟᱱᱟ᱾ ᱟᱪᱪᱷᱟ, ᱟᱪᱪᱷᱟ᱾ ᱢᱟᱱᱮ ᱨᱟᱵᱟᱝ ᱫᱤᱱ ᱥᱮᱴᱮᱨ ᱤᱫᱤᱭᱮᱱᱟ᱾ ᱦᱳᱭ, ᱦᱳᱭ, ᱦᱳᱭ᱾ ᱟᱫᱚ ᱱᱚᱜᱼᱚ ᱱᱚᱝᱠᱟ ᱦᱟᱣ ᱪᱩᱴᱤ ᱠᱚ ᱥᱟᱞᱟᱜ ᱵᱟᱥᱠᱮ ᱫᱟᱠᱟ ᱯᱟᱲᱟᱣ ᱞᱮᱱᱠᱷᱟᱱ ᱟᱹᱰᱤ ᱪᱚᱨᱚᱠ ᱵᱩᱡᱷᱟᱹᱜᱼᱟ᱾ ᱟᱨ ᱚᱱᱟ ᱨᱚᱦᱚᱲ ᱫᱟᱠᱟ ᱥᱟᱞᱟᱜ ᱦᱚᱸ ᱥᱟᱭᱤᱰ, ᱢᱟᱱᱮ ᱥᱟᱭᱤᱰ ᱟᱭᱴᱮᱢ᱾ ᱥᱟᱭᱤᱰ ᱟᱭᱴᱮᱢ ᱦᱟᱯᱮ, ᱯᱩᱨᱟᱹ᱾ ᱤᱧ ᱠᱟᱹᱴᱤᱡ ᱛᱟᱞᱟᱝ, ᱤᱧ ᱠᱟᱹᱴᱤᱡ ᱤᱧ ᱪᱟᱠᱷᱟ ᱧᱚᱜ ᱞᱮᱠᱚ ᱜᱮ᱾ ᱵᱤᱴᱤ ᱢᱟ ᱦᱚᱦᱚ ᱠᱟᱛᱮ ᱠᱚᱭᱤᱧ ᱠᱟᱱ ᱫᱚ᱾ ᱟᱹᱰᱤ ᱡᱳᱨ ᱥᱤᱵᱤᱞ ᱠᱟᱛᱮ ᱪᱮᱫ ᱪᱚ᱾ ᱟᱨ ᱜᱟᱛᱮ ᱠᱚ, ᱱᱤᱛᱚᱜ ᱫᱚ ᱦᱟᱸᱜ ᱤᱧᱟᱹᱜ ᱯᱟᱹᱲᱤ ᱥᱮᱴᱮᱨ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱟᱹᱴᱩᱵ ᱨᱮ ᱯᱩᱨᱟᱹ ᱦᱟᱣ ᱪᱩᱴᱤᱧ ᱞᱟᱴᱷᱟ ᱠᱟᱜᱼᱟ᱾ ᱠᱟᱹᱴᱤᱡ ᱛᱟᱞᱟᱝ ᱴᱮᱥᱴ ᱧᱚᱜ ᱦᱩᱭᱩᱜᱼᱟ᱾ ᱪᱮᱞᱮ? ᱡᱷᱟᱨ ᱦᱟᱺᱰᱤ ᱛᱟᱱᱟᱜ ᱯᱟᱲᱟᱣ ᱠᱚᱜ᱾ ᱦᱟᱯᱮ, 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 ᱟᱨ ᱠᱟᱹᱴᱤᱡ ᱛᱟᱞᱟᱝ᱾ ᱪᱮᱞᱮ? ᱯᱩᱨᱟᱹ ᱥᱟᱸᱜᱮ ᱥᱟᱸᱜᱮ ᱩᱵ ᱪᱟᱵᱟ ᱠᱚᱜᱼᱟ ᱡᱷᱟᱨ ᱦᱟᱺᱰᱤ ᱛᱟᱱᱟᱜ᱾ ᱦᱟᱺᱰᱤ ᱥᱟᱞᱟᱜ ᱪᱟᱠᱷᱱᱟ ᱦᱚᱸ ᱟᱹᱰᱤ ᱡᱩᱛ ᱟᱠᱟᱱᱟ, ᱵᱟᱥᱠᱮ ᱫᱟᱠᱟ ᱥᱟᱞᱟᱜ ᱦᱚᱸ ᱡᱩᱛ ᱟᱠᱟᱱᱟ᱾ ᱨᱚᱦᱚᱲ ᱫᱟᱠᱟ ᱥᱟᱞᱟᱜ ᱦᱚᱸ ᱡᱩᱛ ᱟᱠᱟᱱᱟ, ᱜᱚᱴᱟ ᱥᱮᱱ ᱛᱮ᱾ ᱟᱨ ᱫᱤᱠᱩ ᱫᱚᱠᱚ ᱢᱮᱛᱟ ᱵᱚᱱᱟ ᱢᱩᱡ ᱠᱚ ᱡᱚᱢᱮᱫ ᱠᱚᱣᱟ, ᱱᱩᱠᱩ ᱵᱚᱠᱟ ᱥᱟᱱᱛᱟᱲ ᱢᱩᱡ ᱠᱚ ᱡᱚᱢᱮᱫ ᱠᱚᱣᱟ᱾ ᱭᱟ, ᱢᱩᱡ ᱛᱮᱭᱟᱜ ᱵᱟᱝ ᱠᱟᱱᱟ ᱠᱚ, ᱱᱩᱠᱩ ᱫᱚ ᱩᱛᱩ ᱡᱤᱱᱤᱥ ᱠᱟᱱᱟ ᱠᱚ᱾ ᱢᱩᱡ ᱠᱚ ᱞᱟᱹᱭᱟ᱾ ᱢᱩᱡ ᱫᱚ ᱚᱠᱟᱨᱮ ᱱᱚᱝᱠᱟ ᱫᱚᱠᱚ ᱵᱩᱡᱷᱟᱹᱜᱼᱟ? ᱩᱱᱟᱹᱜ ᱴᱮᱥᱴ ᱫᱚ᱾ ᱟᱹᱰᱤ ᱠᱚᱰᱟᱧ ᱵᱩᱡᱷᱟᱹᱣ ᱠᱟᱜᱼᱟ᱾ ᱟᱢ ᱪᱟᱵᱟ ᱛᱤᱧᱟ᱾ ᱟᱪᱪᱷᱟ, ᱵᱟᱝᱟ, ᱵᱟᱹᱧ ᱪᱟᱵᱟᱭᱟ᱾ ᱟᱪᱪᱷᱟ, ᱟᱪᱪᱷᱟ, ᱜᱟᱛᱮ ᱠᱚ, ᱠᱚᱢᱮᱱᱴ ᱠᱟᱛᱮ ᱱᱤᱦᱟᱹᱛᱤ ᱯᱮ ᱵᱟᱰᱟᱭ ᱦᱚᱪᱚᱧᱟ᱾ ᱦᱟᱣ ᱜᱮᱯᱮ ᱢᱮᱛᱟ ᱠᱚ ᱠᱟᱱᱟ ᱥᱮ ᱟᱨ ᱪᱤᱞᱤ ᱠᱚᱯᱮ ᱢᱮᱛᱟ ᱠᱚ ᱠᱟᱱᱟ ᱦᱟᱱᱛᱮ ᱟᱥᱟᱢ ᱥᱮᱫ, ᱱᱮᱯᱟᱞ ᱥᱮᱫ, ᱵᱟᱝᱞᱟᱫᱮᱥ ᱥᱮᱫ? ᱟᱨ ᱵᱟᱫ ᱵᱟᱹᱠᱤ ᱱᱮᱜᱼᱮ ᱱᱤᱭᱟᱹ ᱯᱟᱠᱷᱟᱯᱟᱠᱷᱤ ᱵᱮᱝᱜᱚᱞ, ᱡᱷᱟᱲᱠᱷᱚᱸᱰ, ᱩᱲᱤᱥᱥᱟ ᱠᱚᱫᱚ ᱦᱟᱸᱜ ᱯᱟᱞᱮ ᱦᱟᱣ ᱜᱮᱞᱮ ᱢᱮᱛᱟ ᱠᱚ ᱠᱟᱱᱟ᱾ ᱮᱱᱛᱮ ᱨᱮᱦᱚᱸ ᱚᱠᱚᱭ ᱥᱮᱫ ᱡᱩᱫᱤ ᱵᱤᱦᱟᱨ ᱠᱚ ᱥᱮᱫ ᱡᱩᱫᱤ ᱮᱴᱟᱜ ᱯᱮ ᱧᱩᱛᱩᱢᱮᱫ ᱠᱚᱣᱟ ᱱᱩᱠᱩ, ᱛᱚᱵᱮ ᱫᱚ ᱞᱟᱹᱭ ᱛᱟᱵᱚᱱ ᱯᱮ ᱠᱚᱢᱮᱱᱴ ᱠᱟᱛᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮ ᱢᱩᱪᱟᱹᱫ ᱦᱩᱭᱩᱜ ᱠᱟᱱᱟ, ᱥᱮ ᱪᱮᱫ ᱯᱮ ᱞᱟᱹᱭᱮᱫ ᱛᱟᱵᱚᱱᱟ? ᱦᱳᱭ, ᱦᱳᱭ᱾ ᱦᱮᱸ? ᱦᱳᱭ᱾ ᱟᱫᱚ ᱵᱚᱱ ᱢᱩᱪᱟᱹᱫᱟ ᱱᱚᱛᱮ ᱨᱮᱜᱮ? ᱦᱮᱸ, ᱢᱩᱪᱟᱹᱫᱟᱵᱚᱱ᱾ ᱦᱮᱸ? ᱦᱳᱭ᱾ ᱢᱟ ᱮᱱᱠᱷᱟᱱ, ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾